ᱤᱧ ᱠᱷᱚᱱ ᱢᱟᱨᱟᱝ ᱠᱚ ᱡᱚᱦᱟᱨ, ᱦᱩᱰᱤᱧ ᱠᱚ ᱫᱩᱞᱟᱹᱲ ᱛᱷᱩᱢ ᱪᱟᱞ ᱠᱟᱛᱮ ᱛᱮᱦᱮᱧ ᱫᱚ ᱛᱩᱞᱥᱤᱫᱟᱥ ᱥᱚᱨᱮᱱ ᱨᱤᱯᱞᱟᱭ ᱵᱚᱱ ᱮᱢᱟᱭᱟ, ᱢᱮᱱᱫᱚ ᱛᱮᱞᱟ ᱵᱚᱱ ᱮᱢᱟᱭᱟ, ᱦᱮᱸ ᱥᱮ? ᱟᱵᱚ ᱥᱟᱹᱨᱤ ᱫᱷᱚᱨᱚᱢ ᱥᱟᱯᱳᱨᱴᱟᱨ ᱦᱚᱲ, ᱩᱱᱤ ᱛᱮᱞᱟ ᱵᱚᱱ ᱮᱢᱟᱭᱟ᱾ ᱛᱚ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱯᱳᱭᱞᱳ ᱥᱮᱫ ᱦᱚᱭᱛᱳ ᱛᱮᱞᱟ ᱫᱚ ᱦᱟᱸᱜ ᱩᱱᱟᱹᱜ ᱴᱷᱤᱠ, ᱢᱟᱱᱮ ᱮᱠᱫᱚᱢ ᱥᱚᱡᱷᱮ ᱥᱚᱡᱷᱮ ᱫᱚ ᱵᱟᱝ ᱪᱟᱞᱟᱣ ᱠᱟᱱᱟ᱾ ᱢᱩᱪᱟᱹᱫ ᱦᱟᱹᱵᱤᱡ ᱧᱮᱞ ᱯᱮ, ᱡᱟ ᱧᱮᱞ ᱧᱟᱢ ᱮᱱᱟᱭ, ᱡᱟ ᱟᱡ ᱮ ᱥᱚᱫᱚᱨ ᱮᱱᱟ ᱫᱤᱥᱚᱢ ᱦᱚᱲ ᱛᱟᱞᱟᱨᱮ, ᱛᱚ ᱵᱟᱲᱟᱭᱮᱱᱟ ᱦᱚᱲ ᱛᱮᱫ ᱜᱮ ᱮᱲᱮ ᱜᱮᱭᱟᱭ ᱛᱩᱞᱥᱤᱫᱟᱥ ᱥᱚᱨᱮᱱ ᱫᱚ ᱥᱮ ᱦᱟᱹᱨᱭᱟᱹᱲ ᱥᱚᱨᱮᱱ ᱫᱚ᱾ ᱟᱨ ᱚᱱᱟ ᱦᱚᱛᱮᱡ ᱛᱮᱜᱮ ᱟᱭᱟᱜ ᱢᱚᱪᱟ ᱠᱷᱚᱱ ᱡᱟᱦᱟᱸ ᱜᱮ ᱠᱟᱛᱷᱟ ᱚᱰᱚᱠᱚᱜ ᱠᱟᱱᱟ, ᱛᱚ ᱡᱚᱛᱚ ᱜᱮ ᱮᱲᱮ ᱠᱟᱛᱷᱟ ᱠᱟᱱᱟ᱾ ᱡᱟᱦᱟᱱᱟᱜ ᱫᱚ ᱢᱟᱱᱮ ᱥᱟᱣᱩᱱᱰ ᱞᱚᱡᱤᱠ ᱥᱮ ᱜᱨᱟᱣᱩᱱᱰ ᱵᱟᱹᱱᱩᱜ ᱛᱟᱭᱟ, ᱢᱮᱱᱫᱚ ᱵᱷᱤᱛᱛᱤ ᱵᱟᱹᱱᱩᱜᱼᱟ, ᱵᱷᱤᱛᱛᱤᱦᱤᱱ ᱠᱟᱛᱷᱟ ᱠᱚᱭ ᱨᱚᱲᱮᱫᱼᱟᱭ᱾ ᱱᱤᱛᱚᱜ ᱡᱟᱦᱟᱸ ᱚᱵᱚᱥᱛᱟ ᱨᱮ ᱥᱮᱴᱮᱨ ᱟᱠᱟᱱᱟ, ᱚᱱᱟ 60 ᱞᱟᱠᱷ ᱠᱷᱚᱱᱟᱜ ᱮᱫᱟ 6 ᱴᱟᱠᱟ ᱱᱤᱛᱚᱜ ᱫᱚ᱾ ᱚᱱᱟ 60 ᱞᱟᱠᱷ, 60 ᱴᱟᱠᱟ ᱦᱚᱸ ᱵᱟᱝ, ᱪᱮᱫ ᱦᱚᱸ ᱵᱟᱝ, ᱡᱚᱛᱚ ᱥᱩᱱᱱᱚ ᱜᱮᱫ ᱜᱤᱰᱤ ᱠᱟᱛᱮ ᱢᱮᱱᱫᱟ 6 ᱴᱟᱠᱟ ᱨᱮᱱᱟᱜ ᱪᱮᱞᱮᱧᱡᱽ, 6 ᱴᱟᱠᱟ ᱨᱮᱱᱟᱜ ᱪᱮᱞᱮᱧᱡᱽ ᱨᱮ ᱱᱤᱛᱚᱜ ᱮ ᱟᱬᱜᱚ ᱟᱠᱟᱱᱟ᱾ ᱛᱚ ᱟᱭᱟᱜ ᱵᱷᱤᱛᱛᱤ ᱜᱮ ᱵᱟᱹᱱᱩᱜᱼᱟ ᱚᱠᱟ ᱴᱷᱮᱱ ᱦᱚᱸ᱾ ᱦᱮᱸ, ᱟᱢ ᱵᱤᱜᱽᱜᱟᱱ ᱢᱚᱧᱪᱚ ᱨᱮᱱ ᱥᱮ ᱵᱤᱜᱽᱜᱟᱱᱵᱟᱫᱤ ᱪᱤᱱᱛᱟᱹ ᱵᱷᱟᱵᱽᱱᱟ ᱦᱚᱲᱮᱢ ᱦᱩᱭ ᱠᱚᱜᱼᱟ, ᱛᱚ ᱱᱚᱝᱠᱟᱱ ᱪᱮᱞᱮᱧᱡᱽ, ᱱᱚᱝᱠᱟ ᱦᱚᱲ ᱱᱤᱥᱲᱟᱹᱣ, ᱱᱚᱝᱠᱟᱱ ᱫᱷᱚᱨᱚᱢ ᱯᱟᱹᱛᱭᱟᱹᱣ ᱨᱮ ᱱᱤᱥᱲᱟᱹᱣ ᱟᱜᱷᱟᱛ ᱮᱢ ᱫᱚ ᱵᱟᱢ ᱠᱚᱨᱟᱣ ᱠᱮᱭᱟ, ᱵᱟᱢ ᱪᱮᱠᱟ ᱠᱮᱭᱟ᱾ ᱦᱮᱸ, ᱛᱚ ᱟᱢ ᱡᱟᱦᱟᱸᱢ ᱫᱟᱹᱵᱤᱜ ᱠᱟᱱ ᱛᱟᱦᱮᱱ ᱵᱤᱜᱽᱜᱟᱱ ᱢᱚᱧᱪᱚ, ᱞᱟᱹᱭ ᱞᱮᱜᱼᱟᱢ, ᱤᱧ ᱡᱩᱫᱤ ᱡᱩᱠᱛᱤ ᱛᱤᱧ ᱦᱟᱨᱟᱜᱼᱟ, ᱢᱟᱱᱮ ᱡᱩᱠᱛᱤ ᱛᱮ ᱟᱢ ᱡᱩᱫᱤ ᱠᱚ ᱦᱟᱨᱟᱣ ᱢᱮᱭᱟ, ᱛᱟᱦᱚᱞᱮ ᱟᱢ ᱥᱟᱹᱨᱤ ᱫᱷᱚᱨᱚᱢ ᱯᱨᱚᱪᱟᱨ ᱯᱟᱥᱱᱟᱣᱮᱢ ᱟᱬᱜᱚᱱᱟ᱾ ᱠᱤᱱᱛᱩ ᱱᱚᱣᱟ ᱦᱚᱸ ᱮᱲᱮ ᱠᱟᱛᱷᱟ ᱠᱟᱱ ᱛᱟᱢᱟ᱾ ᱫᱚᱥᱟᱨ ᱢᱤᱫᱴᱟᱝ ᱠᱚᱢᱮᱱᱴ ᱨᱮᱢ ᱞᱟᱹᱭ ᱠᱟᱜᱼᱟ ᱡᱮ, ᱤᱧ ᱫᱚ ᱥᱟᱨᱱᱟ ᱥᱟᱯᱳᱨᱴᱟᱨ ᱦᱚᱸ ᱵᱟᱝ ᱠᱟᱹᱱᱟᱹᱧ, ᱥᱟᱹᱨᱤ ᱫᱷᱚᱨᱚᱢ ᱥᱟᱯᱳᱨᱴᱟᱨ ᱦᱚᱸ ᱵᱟᱝ ᱠᱟᱹᱱᱟᱹᱧ, ᱵᱟᱥᱛᱚᱵ ᱨᱮ ᱡᱚᱛᱚ ᱫᱷᱚᱨᱚᱢ ᱨᱮᱜᱮ ᱟᱢᱟᱜ ᱡᱟᱦᱟᱸ ᱫᱟᱹᱵᱤ ᱠᱟᱱᱟ, ᱵᱚᱸᱜᱟ ᱵᱩᱨᱩ ᱜᱮ ᱵᱟᱹᱱᱩᱜ ᱠᱚᱣᱟ, ᱡᱚᱛᱚ ᱵᱚᱸᱜᱟ ᱵᱩᱨᱩ ᱜᱮ ᱠᱟᱞᱯᱚᱱᱤᱠ ᱠᱟᱱᱟ ᱠᱚ, ᱦᱮᱸ ᱥᱮ? ᱱᱚᱣᱟᱢ ᱞᱟᱹᱭ ᱠᱟᱫᱟ᱾ ᱵᱤᱜᱽᱜᱟᱱ ᱢᱟᱛᱚ ᱱᱚᱣᱟ ᱥᱚᱨᱟᱥᱚᱨᱤ ᱫᱷᱚᱨᱢᱚ ᱡᱟᱭᱜᱟ ᱨᱮᱜᱮ ᱵᱟᱠᱚ ᱟᱬᱜᱚᱱᱟ᱾ ᱵᱤᱜᱽᱜᱟᱱ ᱫᱚ ᱪᱮᱫ ᱠᱚ ᱪᱤᱠᱟᱹᱭᱟ? ᱠᱩᱥᱚᱝᱥᱠᱟᱨ, ᱡᱟᱦᱟᱸ ᱫᱚ ᱟᱸᱫᱷᱟ ᱯᱟᱹᱛᱭᱟᱹᱣ ᱢᱮᱱᱟᱜᱼᱟ, ᱚᱱᱟ ᱥᱟᱦᱟᱨᱮ ᱞᱟᱦᱟ ᱦᱤᱡᱩᱜ ᱟᱠᱚ᱾ ᱠᱤᱱᱛᱩ ᱚᱱᱟ ᱫᱷᱚᱨᱚᱢ ᱯᱟᱹᱛᱭᱟᱹᱣ ᱨᱮᱱᱟᱜ ᱢᱩᱞ ᱡᱟᱭᱜᱟ, ᱚᱱᱟ ᱨᱮᱫᱚ ᱟᱜᱷᱟᱛ ᱵᱟᱠᱚ ᱟᱹᱜᱩᱭᱟ, ᱵᱟᱠᱚ ᱱᱤᱥᱲᱟᱹᱣᱟ᱾ ᱚᱠᱟ ᱫᱷᱚᱨᱚᱢ ᱨᱮᱦᱚᱸ ᱵᱟᱝ ᱧᱮᱞ ᱟᱠᱟᱱᱟ᱾ ᱟᱨ ᱱᱚᱣᱟ ᱜᱮ ᱵᱮᱛᱤᱠᱨᱚᱢ, ᱡᱟᱦᱟᱸ ᱫᱚ ᱟᱵᱚ ᱦᱚᱲ ᱥᱚᱢᱟᱡᱽ ᱨᱮ᱾ ᱟᱫᱚ ᱡᱮᱦᱮᱛᱩ ᱱᱚᱰᱮ ᱟᱨᱚᱭ ᱞᱟᱹᱭ ᱠᱮᱫᱟ, ᱤᱧ ᱫᱚ ᱥᱟᱹᱨᱤ ᱫᱷᱚᱨᱚᱢ ᱦᱚᱸ ᱥᱟᱯᱳᱨᱴᱟᱨ ᱵᱟᱝ ᱠᱟᱹᱱᱟᱹᱧ, ᱥᱟᱨᱱᱟ ᱦᱚᱸ ᱵᱟᱝ ᱠᱟᱹᱱᱟᱹᱧ, ᱛᱟᱦᱚᱞᱮ ᱟᱢ ᱫᱚᱢ ᱪᱤᱞᱤ ᱠᱟᱱᱟ? ᱦᱮᱸ ᱥᱮ, ᱟᱢ ᱫᱚᱢ ᱪᱤᱞᱤ ᱠᱟᱱᱟ? ᱵᱤᱜᱽᱜᱟᱱ ᱢᱚᱧᱪᱚ ᱨᱮᱱ ᱠᱟᱱᱟᱢ, ᱠᱤᱱᱛᱩ ᱵᱤᱜᱽᱜᱟᱱ ᱢᱚᱧᱪᱚ ᱨᱮᱱᱟᱜ ᱪᱮᱫ ᱛᱮᱫ ᱜᱮ ᱵᱟᱢ ᱵᱟᱲᱟᱭᱟ᱾ ᱴᱷᱤᱠ ᱜᱮᱭᱟ? ᱛᱚ ᱡᱩᱫᱤ ᱟᱢ ᱱᱚᱜᱼᱚ ᱱᱚᱝᱠᱟᱱ ᱡᱟᱭᱜᱟ ᱠᱷᱚᱱᱟᱜ ᱥᱟᱹᱨᱤ ᱫᱷᱚᱨᱚᱢ ᱨᱮᱱ ᱦᱚᱸ ᱵᱟᱝ ᱠᱟᱱᱟᱢ, ᱥᱟᱨᱱᱟ ᱫᱷᱚᱨᱚᱢ ᱨᱮᱱ ᱦᱚᱸ ᱵᱟᱝ ᱠᱟᱱᱟᱢ, ᱡᱩᱫᱤ ᱥᱟᱨᱱᱟ ᱫᱷᱚᱨᱚᱢ ᱨᱮᱱᱮᱢ ᱦᱩᱭ ᱠᱮᱭᱟ, ᱥᱟᱨᱱᱟ ᱫᱷᱚᱨᱚᱢ ᱯᱨᱚᱪᱟᱨ ᱯᱟᱥᱱᱟᱣ ᱢᱮᱥᱮ, ᱥᱟᱹᱨᱤ ᱫᱷᱚᱨᱚᱢ ᱫᱚ ᱪᱮᱫᱟᱜ ᱱᱚᱝᱠᱟᱢ ᱱᱤᱥᱲᱟᱹᱣ ᱮᱫᱟ, ᱦᱮᱸ ᱥᱮ ᱵᱟᱝ? ᱛᱚ ᱛᱟᱦᱚᱞᱮ ᱧᱮᱞ ᱠᱮᱫᱮᱭᱟᱵᱚᱱ, ᱱᱩᱭ ᱫᱚ ᱟᱵᱚ ᱥᱚᱢᱟᱡᱽ ᱨᱮᱱ ᱜᱮ ᱵᱟᱝ ᱠᱟᱱᱟᱭ, ᱥᱮ ᱟᱡ ᱱᱤᱡᱮᱛᱮ ᱵᱟᱝ ᱮ ᱞᱮᱠᱷᱟᱜ ᱠᱟᱱᱟ᱾ ᱛᱟᱦᱚᱞᱮ ᱡᱮᱦᱮᱛᱩ ᱦᱤᱱᱫᱩ ᱥᱚᱢᱟᱡᱽ ᱨᱮᱱ ᱦᱚᱲ ᱥᱮ ᱵᱤᱜᱽᱜᱟᱱᱤ ᱠᱚ ᱮᱴᱟᱜ ᱫᱷᱚᱨᱢᱚ ᱨᱮᱱᱟᱜ ᱯᱟᱹᱛᱭᱟᱹᱣ, ᱵᱚᱸᱜᱟ ᱵᱩᱨᱩ, ᱱᱚᱣᱟ ᱠᱚ ᱵᱟᱠᱚ ᱱᱤᱥᱲᱟᱹᱣᱟ, ᱵᱟᱠᱚ ᱟᱜᱷᱟᱛᱟ᱾ ᱡᱮᱢᱚᱱ ᱠᱷᱨᱤᱥᱴᱟᱱ ᱫᱷᱚᱨᱚᱢ ᱨᱮᱱᱟᱜ ᱵᱟᱠᱚ ᱱᱤᱥᱲᱟᱹᱣ ᱮᱫᱟ, ᱵᱟᱠᱚ ᱟᱜᱷᱟᱛ ᱮᱫᱟ, ᱤᱥᱞᱟᱢ ᱫᱷᱚᱨᱚᱢ ᱨᱮᱱᱟᱜ ᱵᱟᱠᱚ ᱱᱤᱥᱲᱟᱹᱣ ᱮᱫᱟ, ᱵᱟᱠᱚ ᱟᱜᱷᱟᱛ ᱮᱫᱟ, ᱦᱮᱸ ᱥᱮ ᱵᱟᱝ? ᱠᱤᱝᱵᱟ ᱚᱱᱟ ᱫᱷᱚᱨᱚᱢ ᱨᱮᱱ, ᱱᱚᱣᱟ ᱦᱤᱱᱫᱩ ᱫᱷᱚᱨᱚᱢ ᱨᱮᱱᱟᱜ ᱱᱚᱣᱟ ᱠᱚ ᱵᱟᱠᱚ ᱱᱤᱥᱲᱟᱹᱣ ᱮᱫᱟ, ᱵᱟᱠᱚ ᱟᱜᱷᱟᱛ ᱮᱫᱟ᱾ ᱛᱚ ᱟᱢ ᱫᱚ ᱛᱟᱦᱚᱞᱮ ᱟᱢᱟᱜ ᱚᱵᱚᱥᱛᱷᱟᱱ ᱚᱠᱟᱨᱮ ᱠᱟᱱ ᱛᱟᱢᱟ? ᱥᱟᱹᱨᱤ ᱫᱷᱚᱨᱚᱢ ᱨᱮᱱ ᱦᱚᱸᱢ ᱵᱟᱝ ᱠᱟᱱᱟ, ᱥᱟᱨᱱᱟ ᱥᱟᱯᱳᱨᱴᱟᱨ ᱦᱚᱸ ᱵᱟᱝ ᱠᱟᱱᱟᱢ, ᱟᱢ ᱫᱚᱢ ᱪᱤᱞᱤ ᱠᱟᱱᱟ? ᱟᱨ ᱪᱮᱫᱟᱜ ᱱᱚᱣᱟ ᱠᱚ ᱟᱢᱮᱢ ᱱᱤᱥᱲᱟᱹᱣ ᱮᱫᱟ? ᱚᱱᱮ ᱡᱮ ᱟᱢᱟᱜ ᱵᱤᱜᱽᱜᱟᱱ ᱢᱚᱧᱪᱚ ᱨᱮᱱᱟᱜ ᱠᱟᱛᱷᱟ, ᱱᱚᱰᱮ ᱟᱢᱮᱢ ᱫᱚᱱ ᱟᱹᱜᱩ ᱠᱟᱫᱟ, ᱥᱮ? ᱟᱨ ᱡᱟᱦᱟᱸ ᱞᱟᱹᱭ ᱠᱟᱫᱟᱢ, ᱡᱚᱛᱚ ᱫᱷᱚᱨᱚᱢ ᱨᱮᱱ ᱵᱚᱸᱜᱟ ᱵᱩᱨᱩ ᱜᱮ ᱠᱟᱞᱯᱚᱱᱤᱠ ᱠᱟᱱᱟ ᱠᱚ᱾ ᱠᱚᱢᱮᱱᱴ ᱢᱮᱱᱟᱜᱼᱟ, ᱠᱚᱢᱮᱱᱴ ᱱᱟᱦᱟᱜ ᱱᱚᱣᱟ ᱥᱠᱨᱤᱱ ᱨᱤᱧ ᱮᱢ ᱨᱮᱱᱟᱜ ᱤᱧ ᱪᱮᱥᱴᱟᱭᱟ, ᱦᱮᱸ᱾ ᱛᱚ ᱱᱚᱣᱟ ᱟᱢᱮᱢ ᱠᱚᱢᱮᱱᱴ ᱞᱮᱫᱟ, ᱱᱟᱯᱟᱭ ᱠᱟᱛᱷᱟ᱾ ᱛᱟᱦᱚᱞᱮ ᱱᱚᱜᱼᱚᱭ ᱟᱢᱮᱢ ᱞᱟᱹᱭᱫᱟ ᱵᱚᱸᱜᱟ ᱵᱩᱨᱩ ᱠᱟᱞᱯᱚᱱᱤᱠ, ᱠᱟᱞᱯᱚᱱᱤᱠ ᱢᱟᱱᱮ ᱫᱚ ᱦᱩᱭᱩᱜ ᱠᱟᱱᱟ ᱚᱥᱛᱤᱛᱛᱚ ᱵᱟᱹᱱᱩᱜ ᱛᱟᱠᱚᱣᱟ, ᱢᱟᱱᱮ ᱵᱟᱹᱱᱩᱜ ᱜᱮ ᱵᱟᱹᱱᱩᱜ ᱠᱚᱣᱟ, ᱴᱟᱴᱠᱟ ᱜᱮ ᱟᱵᱚ ᱵᱚᱱ ᱩᱭᱦᱟᱹᱨ ᱠᱟᱛᱮ ᱵᱚᱱ ᱵᱮᱱᱟᱣᱮᱫ ᱠᱚᱣᱟ᱾ ᱠᱟᱞᱯᱚᱱᱤᱠ ᱨᱮᱱᱟᱜ ᱜᱟᱵᱮ ᱠᱟᱛᱷᱟ ᱫᱚ ᱚᱱᱟ ᱠᱟᱱᱟ, ᱦᱮᱸ ᱥᱮ? ᱛᱚ ᱛᱟᱦᱚᱞᱮ ᱱᱚᱜᱼᱚᱭ ᱡᱮ ᱯᱩᱛᱷᱤ ᱨᱮ ᱟᱢᱮᱢ ᱧᱟᱢᱮᱫ ᱠᱚᱣᱟ, ᱟᱢᱮᱢ ᱧᱟᱢᱮᱫ ᱠᱚᱣᱟ ᱱᱟᱦᱟᱜ, ᱦᱮᱸ, ᱚᱞ ᱫᱚ ᱢᱮᱱᱟᱜᱼᱟ, ᱴᱷᱤᱠ ᱜᱮᱭᱟ, ᱚᱞ ᱫᱚ ᱢᱮᱱᱟᱜᱼᱟ, ᱢᱟᱱᱮ ᱟᱢᱮᱢ ᱧᱟᱢᱮᱫ ᱠᱚᱣᱟ᱾ ᱱᱚᱰᱮ ᱫᱚ ᱟᱢ ᱛᱮᱜᱮ ᱟᱢᱮᱢ ᱠᱟᱛᱷᱟᱢ ᱠᱮᱪᱮᱫ ᱮᱫ ᱛᱟᱢᱟ, ᱢᱮᱱᱫᱚ ᱮᱯᱲᱮᱜ ᱠᱟᱱ ᱛᱟᱢᱟ, ᱠᱚᱱᱴᱨᱟᱰᱤᱠᱴᱚᱨᱤ ᱦᱤᱡᱩᱜ ᱠᱟᱱᱟ, ᱠᱚᱱᱴᱨᱟᱰᱤᱠᱥᱚᱱ ᱦᱤᱡᱩᱜ ᱠᱟᱱᱟ, ᱥᱚᱵᱤᱨᱳᱫᱷᱤᱜ ᱠᱟᱱ ᱛᱟᱢᱟ ᱠᱟᱛᱷᱟ᱾ ᱠᱟᱞᱯᱚᱱᱤᱠᱮᱢ ᱢᱮᱛᱟ ᱟᱠᱟᱫ ᱠᱚᱣᱟ ᱵᱚᱸᱜᱟ ᱵᱩᱨᱩ, ᱚᱛᱷᱚᱪᱚ ᱱᱚᱰᱮᱢ ᱢᱮᱱᱫᱟ ᱵᱚᱸᱜᱟ ᱵᱩᱨᱩ ᱢᱮᱱᱟᱜ ᱠᱚᱣᱟ, ᱥᱟᱹᱫᱷᱩ ᱨᱟᱢᱪᱟᱸᱫᱽ ᱢᱩᱨᱢᱩ ᱨᱮᱱ ᱠᱚ ᱛᱟᱦᱮᱸ ᱠᱟᱱᱟ᱾ ᱱᱚᱣᱟ ᱠᱟᱛᱷᱟ ᱫᱚ ᱵᱟᱭ ᱥᱟᱯᱳᱨᱴᱮᱫ ᱛᱟᱢᱟ ᱟᱢᱟᱜ, ᱚᱱᱟ ᱛᱮᱜᱮ ᱥᱮ ᱞᱟᱹᱭ ᱵᱚᱦᱚᱜ ᱵᱟᱹᱲᱤᱡ ᱜᱮᱛᱟᱢᱟ, ᱚᱱᱟ ᱛᱮᱜᱮ ᱞᱟᱹᱭ ᱦᱩᱭ ᱠᱟᱱᱟ, ᱦᱮᱸ ᱥᱮ? ᱧᱮᱞ ᱧᱟᱢᱮᱫ ᱛᱟᱢᱟᱞᱮ ᱵᱚᱦᱚᱜ ᱵᱟᱹᱲᱤᱡ ᱜᱮᱭᱟ᱾ ᱠᱟᱨᱚᱱ ᱡᱟᱦᱟᱸᱭ ᱞᱟᱹᱭᱟᱭ ᱠᱟᱞᱯᱚᱱᱤᱠ, ᱢᱟᱱᱮ ᱚᱥᱛᱤᱛᱛᱚ ᱵᱟᱹᱱᱩᱜ ᱛᱟᱠᱚᱣᱟ, ᱚᱛᱷᱚᱪᱚ ᱱᱚᱰᱮᱢ ᱞᱟᱹᱭᱫᱟ ᱱᱩᱠᱩ ᱱᱩᱠᱩ ᱵᱚᱸᱜᱟ ᱵᱩᱨᱩ, ᱦᱤᱱᱫᱩ ᱠᱚᱨᱮᱱ ᱵᱚᱸᱜᱟ ᱵᱩᱨᱩ, ᱢᱟᱱᱮ ᱦᱤᱱᱫᱩ ᱫᱷᱚᱨᱚᱢ ᱨᱮᱦᱚᱸ ᱵᱚᱸᱜᱟ ᱵᱩᱨᱩ ᱢᱮᱱᱟᱜ ᱠᱚᱣᱟ, ᱱᱚᱣᱟᱢ ᱢᱟᱱᱟᱣ ᱮᱫᱟ, ᱩᱱᱠᱩ ᱱᱚᱰᱮ ᱢᱮᱱᱟᱜ ᱠᱚᱣᱟ, ᱚᱱᱟᱢ ᱢᱟᱱᱟᱣ ᱮᱫᱟ᱾ ᱱᱚᱣᱟ ᱫᱚ ᱴᱷᱤᱠ ᱢᱟᱱᱮ ᱥᱚᱵᱤᱨᱳᱫᱷᱤ ᱩᱠᱛᱤ ᱠᱟᱱᱟ᱾ ᱱᱚᱣᱟ ᱫᱚ ᱚᱠᱟ ᱨᱮᱦᱚᱸ ᱡᱟᱦᱟᱸᱭ ᱡᱩᱠᱛᱤ ᱠᱚ ᱵᱩᱡᱟ ᱩᱱᱠᱩ ᱫᱚ ᱵᱟᱠᱚ ᱢᱟᱱᱟᱣ ᱵᱟᱛᱟᱣ ᱛᱟᱢᱟ᱾ ᱵᱟᱹᱱᱩᱜ ᱜᱮ ᱵᱟᱹᱱᱩᱜ ᱠᱚᱣᱟ, ᱠᱟᱞᱯᱚᱱᱤᱠᱮᱢ ᱢᱮᱛᱟ ᱠᱟᱫᱟ, ᱢᱟᱱᱮ ᱵᱚᱸᱜᱟ ᱵᱩᱨᱩ ᱠᱟᱞᱯᱚᱱᱤᱠ, ᱫᱷᱚᱨᱚᱢ ᱥᱟᱯᱳᱨᱴᱟᱨ ᱦᱚᱸ ᱵᱟᱝ ᱠᱟᱱᱟᱢ, ᱡᱚᱛᱚ ᱠᱟᱞᱯᱚᱱᱤᱠ ᱠᱟᱱᱟ ᱠᱚ ᱵᱚᱸᱜᱟ ᱵᱩᱨᱩ᱾ ᱛᱟᱦᱚᱞᱮ ᱚᱱᱟ ᱵᱚᱸᱜᱟ ᱵᱩᱨᱩ ᱨᱮᱱᱟᱜ ᱠᱟᱛᱷᱟ ᱡᱟᱦᱟᱸ ᱟᱢ ᱚᱱᱮᱢ ᱞᱟᱹᱭ ᱠᱮᱫ ᱛᱟᱵᱚᱱ, ᱦᱮᱸ ᱥᱮ, ᱩᱱᱠᱩ ᱠᱚ ᱵᱚᱸᱜᱟ ᱵᱩᱨᱩ ᱡᱩᱫᱤ ᱱᱚᱣᱟ ᱯᱩᱛᱷᱤ ᱨᱮ ᱚᱞᱮᱢ ᱧᱟᱢ ᱠᱮᱫᱟ, ᱟᱪᱪᱷᱟ, ᱟᱢᱟᱜ ᱠᱟᱛᱷᱟ ᱞᱮᱠᱟᱛᱮ ᱡᱩᱫᱤ ᱠᱚ ᱦᱮᱡ ᱮᱱ ᱜᱮᱭᱟ ᱱᱚᱣᱟ ᱯᱩᱛᱷᱤ ᱨᱮ, ᱥᱮ ᱱᱚᱣᱟ ᱫᱷᱚᱨᱚᱢ ᱨᱮᱠᱚ ᱦᱮᱡ ᱮᱱ ᱜᱮᱭᱟ, ᱦᱩᱭᱱᱟ, ᱛᱟᱹᱣ ᱛᱚ ᱪᱮᱫ ᱦᱚᱸ ᱠᱷᱚᱛᱤ ᱵᱟᱝ ᱦᱩᱭᱩᱜ ᱠᱟᱱᱟ, ᱠᱟᱨᱚᱱ ᱟᱢᱟᱜ ᱠᱟᱛᱷᱟ ᱞᱮᱠᱟᱛᱮ ᱠᱟᱞᱯᱚᱱᱤᱠ ᱠᱟᱱᱟ ᱠᱚ᱾ ᱵᱚᱸᱜᱟ ᱵᱩᱨᱩ ᱜᱮ ᱠᱟᱞᱯᱚᱱᱤᱠ, ᱢᱟᱱᱮ ᱚᱥᱛᱤᱛᱛᱚ ᱵᱟᱹᱱᱩᱜ ᱛᱟᱠᱚᱣᱟ᱾ ᱟᱨ ᱡᱟᱦᱟᱸ ᱚᱥᱛᱤᱛᱛᱚ ᱵᱟᱹᱱᱩᱜᱼᱟ, ᱢᱟᱱᱮ ᱵᱟᱹᱱᱩᱜ ᱜᱮ ᱵᱟᱹᱱᱩᱜ ᱠᱚᱣᱟ, ᱩᱱᱠᱩ ᱟᱛᱮ ᱨᱚᱲ ᱜᱟᱞᱢᱟᱨᱟᱣ ᱫᱚ ᱢᱟᱱᱮ ᱵᱮᱠᱟᱨ ᱵᱮᱠᱟᱨᱮᱢ ᱜᱟᱞᱢᱟᱨᱟᱣ ᱮᱫᱟ ᱥᱮ, ᱵᱮᱠᱟᱨ ᱜᱮᱛᱟᱢᱟ, ᱟᱢᱟᱜ ᱡᱚᱛᱚ ᱠᱟᱛᱷᱟ ᱜᱮ ᱵᱮᱠᱟᱨ ᱜᱮᱛᱟᱢᱟ᱾ ᱢᱮᱱᱫᱚ ᱱᱚᱰᱮ ᱠᱚ ᱦᱮᱡ ᱞᱮᱱ ᱨᱮᱦᱚᱸ ᱠᱳᱱᱳ ᱵᱟᱹᱲᱤᱡ, ᱪᱮᱫ ᱦᱚᱸ ᱵᱟᱹᱲᱤᱡ ᱨᱮᱱᱟᱜ ᱪᱮᱫ ᱵᱟᱹᱱᱩᱜᱼᱟ, ᱵᱟᱝ ᱵᱟᱹᱲᱤᱡᱚᱜ ᱨᱮᱱᱟᱜ ᱦᱚᱸ ᱪᱮᱫ ᱦᱚᱸ ᱵᱟᱹᱱᱩᱜᱼᱟ, ᱵᱟᱹᱲᱤᱡᱚᱜ ᱨᱮᱱᱟᱜ ᱦᱚᱸ ᱪᱮᱫ ᱦᱚᱸ ᱵᱟᱹᱱᱩᱜᱼᱟ᱾ ᱠᱟᱨᱚᱱ ᱟᱢᱟᱜ ᱠᱟᱛᱷᱟ ᱞᱮᱠᱟᱛᱮ ᱵᱚᱸᱜᱟ ᱵᱩᱨᱩ ᱢᱟᱱᱮ ᱜᱮ ᱠᱟᱞᱯᱚᱱᱤᱠ, ᱠᱟᱞᱯᱚᱱᱤᱠ ᱢᱟᱱᱮ ᱜᱮ ᱚᱥᱛᱤᱛᱛᱚ ᱵᱤᱦᱤᱱ᱾ ᱚᱱᱟ ᱫᱚ ᱟᱢ ᱫᱚᱢ ᱵᱟᱲᱟᱭ ᱥᱮ ᱵᱟᱢ ᱵᱟᱲᱟᱭᱟ, ᱢᱟᱱᱮ ᱚᱥᱛᱤᱛᱛᱚ ᱵᱟᱹᱱᱩᱜ ᱛᱟᱠᱚᱣᱟ, ᱵᱟᱹᱱᱩᱜ ᱜᱮ ᱵᱟᱹᱱᱩᱜ ᱠᱚᱣᱟ᱾ ᱛᱟᱦᱚᱞᱮ ᱵᱟᱹᱱᱩᱜ ᱜᱮ ᱵᱟᱹᱱᱩᱜ ᱠᱚᱣᱟ, ᱚᱱᱠᱟᱱᱟᱜ ᱡᱟᱦᱟᱱ ᱠᱟᱛᱷᱟ ᱛᱮ ᱤᱥᱚᱨ ᱯᱩᱛᱷᱤ ᱨᱮ ᱡᱩᱫᱤ ᱚᱞ ᱨᱟᱠᱟᱵ ᱟᱠᱟᱱ ᱜᱮᱭᱟ, ᱪᱮᱫ ᱞᱟᱹᱜᱤᱫ ᱨᱟᱠᱟᱵ ᱟᱠᱟᱱᱟ, ᱚᱱᱟ ᱫᱚ ᱯᱚᱨᱮ ᱵᱚᱱ ᱪᱟᱞᱟᱜ ᱠᱟᱱᱟ, ᱴᱷᱤᱠ ᱜᱮᱭᱟ? ᱛᱚ ᱡᱩᱫᱤ ᱨᱟᱠᱟᱵ ᱮᱱᱟ, ᱛᱟᱦᱚᱞᱮ ᱠᱷᱚᱛᱤ ᱫᱚ ᱵᱟᱹᱱᱩᱜᱼᱟ, ᱵᱟᱹᱲᱤᱡ ᱫᱚ ᱵᱟᱹᱱᱩᱜᱼᱟ᱾ ᱛᱚ ᱛᱟᱦᱚᱞᱮ ᱟᱢ ᱵᱟᱹᱲᱤᱡ ᱚᱠᱟᱨᱮᱢ ᱯᱨᱚᱢᱟᱱ ᱞᱟᱹᱜᱤᱫᱚᱜ ᱠᱟᱱᱟ? ᱯᱨᱚᱢᱟᱱ ᱫᱟᱲᱮᱭᱟᱜ ᱟᱢ? ᱵᱟᱢ ᱯᱨᱚᱢᱟᱱ ᱫᱟᱲᱮᱭᱟᱜᱼᱟ, ᱴᱷᱤᱠ ᱜᱮᱭᱟ? ᱛᱚ ᱱᱚᱜᱼᱚ ᱱᱚᱝᱠᱟᱱ, ᱚᱱᱟ ᱦᱚᱛᱮᱡ ᱛᱮᱜᱮ ᱦᱚᱲ ᱫᱚ ᱴᱷᱤᱠ ᱜᱮᱠᱚ ᱠᱚᱢᱮᱱᱴ ᱵᱟᱲᱟᱭᱮᱫᱼᱟ ᱡᱮ ᱠᱷᱮᱯᱟᱥᱛᱟ ᱞᱮᱠᱟ ᱠᱟᱛᱷᱟᱢ ᱞᱟᱹᱭᱫᱟ ᱥᱮ ᱟᱪᱚᱨᱚᱱ ᱮᱫᱟᱢ᱾ ᱛᱚ ᱢᱮᱱ ᱜᱮᱭᱟ ᱠᱚ ᱫᱤᱥᱚᱢ ᱦᱚᱲ, ᱡᱟᱦᱟᱸ ᱟᱢᱟᱜ ᱱᱮᱪᱟᱨ ᱠᱚ ᱧᱮᱞᱮᱫ ᱛᱟᱢᱟ, ᱥᱮ ᱵᱟᱝ? ᱫᱚᱥᱟᱨ ᱦᱩᱭᱩᱜ ᱠᱟᱱᱟ, ᱟᱢᱟᱜ ᱚᱱᱟ ᱯᱩᱛᱷᱤ ᱞᱟᱹᱭ ᱫᱟᱢ, ᱯᱟᱲᱦᱟᱣ ᱠᱟᱛᱮ ᱧᱟᱢᱚᱜ ᱠᱟᱱᱟ ᱠᱚ, ᱱᱩᱠᱩ ᱫᱚ, ᱱᱩᱠᱩ ᱵᱚᱸᱜᱟ ᱵᱩᱨᱩ ᱫᱚ ᱥᱟᱹᱫᱷᱩ ᱨᱟᱢᱪᱟᱸᱫᱽ ᱢᱩᱨᱢᱩ ᱨᱮᱱ ᱠᱚ ᱛᱟᱦᱮᱸ ᱠᱟᱱᱟ᱾ ᱱᱚᱣᱟ ᱠᱟᱛᱷᱟ ᱜᱮ ᱮᱲᱮ ᱜᱮᱛᱟᱢᱟ᱾ ᱦᱮᱸ, ᱚᱞ ᱫᱚ ᱢᱮᱱᱟᱜᱼᱟ, ᱤᱧ, ᱡᱚᱛᱚ ᱦᱚᱲᱞᱮ ᱯᱟᱲᱦᱟᱣ ᱠᱟᱫᱟ, ᱟᱞᱮ ᱦᱚᱸ ᱚᱞ ᱫᱚ ᱢᱮᱱᱟᱜᱼᱟ᱾ ᱚᱞ ᱛᱟᱦᱮᱸ ᱠᱟᱛᱮ ᱦᱚᱸ ᱚᱱᱟ ᱯᱩᱛᱷᱤ ᱨᱮ ᱵᱟᱹᱱᱩᱜ ᱠᱚᱣᱟ᱾ ᱤᱥᱚᱨ ᱯᱩᱛᱷᱤ ᱨᱮ ᱩᱱᱠᱩᱣᱟᱜ ᱡᱟᱦᱟᱱ ᱜᱟᱵᱟᱱ, ᱩᱱᱠᱩᱣᱟᱜ ᱵᱚᱸᱜᱟ ᱵᱩᱨᱩ ᱡᱟᱦᱟᱸ ᱫᱚ ᱚᱬᱦᱮ, ᱵᱤᱱᱛᱤ ᱵᱟᱠᱷᱮᱬ ᱪᱮᱫ ᱜᱮ ᱵᱟᱹᱱᱩᱜᱼᱟ ᱩᱱᱠᱩᱣᱟᱜ᱾